ᱛᱚ ᱨᱩᱸᱰᱟᱹ, ᱤᱧ ᱡᱟᱦᱟᱸ ᱦᱚᱞᱟ ᱤᱝᱞᱤᱥ ᱥᱮᱱᱴᱮᱱᱥ ᱠᱚᱧ ᱯᱟᱲᱦᱟᱣ ᱞᱮᱫ ᱯᱮᱭᱟ, ᱚᱱᱟ ᱠᱚ ᱟᱢ ᱛᱮᱦᱮᱧ ᱞᱟᱹᱭ ᱢᱮ᱾ ᱥᱟᱨ, ᱦᱚᱞᱟ ᱟᱢ ᱪᱮᱫ ᱠᱚᱢ ᱯᱟᱲᱦᱟᱣ ᱞᱮᱫ ᱞᱮᱭᱟ, ᱚᱱᱟ ᱠᱚ ᱤᱧ ᱛᱷᱚᱲᱟ ᱛᱷᱚᱲᱟᱧ ᱦᱤᱲᱤᱧ ᱟᱠᱟᱫᱼᱟ, ᱵᱟᱹᱧ ᱫᱤᱥᱟᱹᱭᱮᱫᱼᱟ᱾ ᱟᱢ ᱛᱷᱚᱲᱟ ᱛᱷᱚᱲᱟᱢ ᱦᱤᱲᱤᱧ ᱟᱠᱟᱫᱟ ᱥᱮ ᱯᱩᱨᱟᱹ ᱜᱮᱢ ᱦᱤᱲᱤᱧ ᱠᱟᱜᱼᱟ, ᱚᱱᱟ ᱫᱚ ᱵᱟᱹᱧ ᱵᱟᱰᱟᱭᱟ᱾ ᱤᱧ ᱡᱟᱦᱟᱸ ᱦᱚᱞᱟ ᱠᱚᱧ ᱯᱟᱲᱦᱟᱣ ᱟᱠᱟᱫ ᱯᱮᱭᱟ, ᱚᱱᱟ ᱠᱚ ᱞᱟᱹᱭ ᱢᱮ᱾ ᱥᱟᱨ, ᱦᱚᱞᱟ ᱡᱟᱦᱟᱸᱢ ᱯᱟᱲᱦᱟᱣ ᱟᱠᱟᱫ ᱞᱮᱭᱟ, ᱚᱱᱟ ᱠᱚ ᱢᱟᱧ ᱦᱤᱲᱤᱧ ᱟᱠᱟᱫ, ᱵᱟᱹᱧ ᱫᱤᱥᱟᱹᱭᱮᱫᱼᱟ᱾ ᱟᱨᱚ ᱵᱟᱨ ᱵᱟᱨ ᱚᱱᱟ ᱠᱟᱛᱷᱟ ᱜᱮ ᱞᱟᱹᱭᱮᱜᱼᱟ᱾ ᱢᱮᱛᱟᱢ ᱠᱟᱹᱱᱟᱹᱧ, ᱡᱟᱦᱟᱸ ᱠᱚᱧ ᱯᱟᱲᱦᱟᱣ ᱟᱠᱟᱫ ᱯᱮᱭᱟ, ᱚᱱᱟ ᱞᱟᱹᱭ ᱢᱮ᱾ ᱥᱟᱨ, ᱤᱧ ᱦᱚᱞᱟᱱᱟᱜ ᱤᱧ ᱞᱟᱹᱭᱟ? ᱟᱨᱮ, ᱞᱟᱹᱭ ᱜᱮᱛᱚᱧ ᱢᱮᱛᱟᱢ ᱠᱟᱱᱟ, ᱵᱩᱡᱷᱟᱹᱣ ᱧᱟᱢ ᱮᱫᱟᱢ ᱥᱮ ᱵᱟᱝ? ᱤᱝᱞᱤᱥ ᱛᱮ ᱨᱚᱲ ᱦᱩᱭᱩᱜᱼᱟ᱾ ᱦᱚᱞᱟ ᱤᱝᱞᱤᱥ ᱮ ᱯᱟᱲᱦᱟᱣ ᱟᱠᱟᱫ ᱞᱮᱭᱟ, ᱵᱟᱹᱧ ᱫᱤᱥᱟᱹᱭᱮᱫ ᱫᱚ, ᱪᱮᱫ ᱤᱧ ᱢᱮᱱᱟ? ᱞᱟᱹᱭ ᱦᱚᱫ ᱢᱮ ᱞᱚᱜᱚᱱ, ᱟᱨ ᱵᱟᱝᱠᱷᱟᱱ ᱱᱚᱣᱟ ᱥᱤᱴ ᱠᱷᱚᱱ ᱤᱧ ᱵᱮᱨᱮᱫ ᱞᱮᱱᱠᱷᱟᱡ ᱟᱢᱟᱜ ᱪᱮᱦᱨᱟ ᱜᱤᱧ ᱵᱚᱫᱚᱞ ᱜᱚᱫ ᱠᱟᱜᱼᱟ᱾ ᱥᱟᱨ, ᱞᱟᱹᱭᱮᱫ ᱟᱹᱧ, hi, reply me, nice picture dear, oh, attitude. Okay, bye, I love you. ᱪᱮᱫ hi, hello, I love you? ᱦᱚᱞᱟ ᱫᱚ ᱤᱧ ᱱᱚᱣᱟ ᱤᱝᱞᱤᱥ ᱥᱮᱱᱴᱮᱱᱥ ᱠᱚᱧ ᱯᱟᱲᱦᱟᱣ ᱞᱮᱫ ᱯᱮᱭᱟ? ᱡᱚᱛᱚ ᱥᱚᱵ ᱯᱷᱮᱥᱵᱩᱠ ᱟᱨ ᱣᱟᱴᱥᱮᱯ ᱪᱟᱴᱤᱝ ᱯᱟᱜᱽᱞᱟ᱾ ᱚᱠᱚᱭᱟᱜ ᱯᱷᱳᱱ ᱥᱟᱰᱮ ᱠᱟᱱᱟ? ᱟᱵᱮ, ᱚᱠᱚᱭᱟᱜ ᱯᱷᱳᱱ ᱥᱟᱰᱮ ᱠᱟᱱᱟ? ᱥᱠᱩᱞ ᱛᱮ ᱯᱷᱳᱱ ᱯᱮ ᱟᱹᱜᱩ ᱠᱟᱜᱼᱟ ᱟᱨ ᱱᱚᱣᱟ ᱯᱷᱳᱱ ᱨᱮᱜᱮ hi, hello, I love you ᱥᱮᱬᱟ ᱠᱟᱛᱮ ᱱᱚᱜᱼᱚ ᱱᱚᱝᱠᱟ ᱤᱝᱞᱤᱥ ᱯᱮ ᱥᱮᱬᱟᱭᱮᱜᱼᱟ᱾ ᱡᱚᱛᱚ ᱥᱚᱵ᱾ ᱥᱟᱨ, ᱚᱱᱟ ᱫᱚ ᱟᱢᱟᱜ ᱢᱳᱵᱟᱭᱤᱞ ᱜᱮ ᱥᱟᱰᱮ ᱠᱟᱱᱟ᱾ ᱟᱵᱮ, ᱡᱟᱦᱟᱸᱭᱟᱜ ᱜᱮ ᱥᱟᱰᱮ ᱠᱟᱱ, ᱤᱧ ᱫᱚᱧ ᱵᱟᱰᱟᱭ ᱜᱮᱭᱟ᱾ Hi, hello, reply me, ᱱᱚᱜᱼᱚ ᱱᱚᱝᱠᱟ ᱤᱝᱞᱤᱥ ᱯᱮ ᱥᱮᱬᱟᱭᱮᱜᱼᱟ ᱵᱟᱝ ᱢᱳᱵᱟᱭᱤᱞ ᱠᱷᱚᱱ? ᱥᱟᱨ, ᱱᱚᱣᱟ ᱫᱚ ᱤᱧ ᱫᱚ ᱵᱟᱹᱧ ᱢᱮᱱ ᱠᱟᱜᱼᱟ, ᱨᱩᱸᱰᱟᱹ ᱠᱟᱱᱟᱭ, ᱨᱩᱸᱰᱟᱹ᱾ ᱨᱩᱸᱰᱟᱹᱭ ᱢᱮᱱ ᱠᱮ ᱟᱨ ᱛᱩᱭᱩᱭ ᱢᱮᱱ ᱠᱮ, ᱟᱯᱮ ᱚᱲᱟᱜ ᱨᱮᱯᱮ ᱯᱟᱲᱦᱟᱣᱟ? ᱟᱨ ᱟᱸᱡᱚᱢᱮᱜ ᱟᱹᱧ ᱟᱢ ᱱᱮᱛᱟᱨ ᱫᱚᱢᱮ ᱵᱤᱲᱤᱢ ᱧᱩᱭᱮᱫᱟ, ᱵᱟᱢ ᱵᱟᱰᱟᱭᱟ ᱵᱤᱲᱤ ᱧᱩ ᱞᱮᱠᱷᱟᱱ ᱵᱮᱥᱤ ᱫᱤᱱ ᱵᱟᱢ ᱵᱟᱧᱪᱟᱜᱼᱟ? ᱥᱟᱨ, ᱛᱚᱵᱮ ᱞᱟᱹᱭᱟᱹᱧ ᱢᱮ, ᱪᱮᱠᱟ ᱞᱮᱠᱷᱟᱱ ᱰᱷᱮᱨ ᱫᱤᱱᱤᱧ ᱵᱟᱧᱪᱟᱜᱼᱟ? ᱨᱟᱹᱥᱠᱟᱹᱭ ᱢᱮ, ᱞᱟᱸᱫᱟᱭ ᱢᱮ ᱥᱟᱨᱟ ᱠᱷᱚᱱ, ᱛᱚᱵᱮ ᱠᱷᱟᱱ ᱰᱷᱮᱨ ᱫᱤᱱᱮᱢ ᱵᱟᱧᱪᱟᱜᱼᱟ᱾ ᱴᱷᱤᱠ ᱜᱮᱭᱟ ᱥᱟᱨ, ᱛᱚᱵᱮ ᱛᱮᱦᱮᱧ ᱠᱷᱚᱱᱟᱜ ᱫᱚ ᱨᱟᱹᱥᱠᱟᱹ ᱟᱨ ᱞᱟᱸᱫᱟ ᱞᱟᱸᱫᱟ ᱛᱮᱜᱮ ᱵᱤᱲᱤ ᱠᱚ ᱧᱩᱭᱟ᱾ ᱞᱟᱸᱫᱟ ᱦᱚᱸ ᱦᱩᱭᱩᱜᱼᱟ, ᱨᱟᱹᱥᱠᱟᱹ ᱦᱚᱸ ᱦᱩᱭᱩᱜᱼᱟ, ᱰᱷᱮᱨ ᱫᱤᱱᱤᱧ ᱵᱟᱧᱪᱟᱜᱼᱟ᱾ ᱵᱟᱦ, ᱵᱟᱦ, ᱪᱮᱫ ᱵᱩᱫᱽᱫᱷᱤ ᱛᱟᱢ ᱭᱟ! ᱮᱱ ᱨᱮᱦᱚᱸ ᱵᱤᱲᱤ ᱧᱩ ᱫᱚ ᱵᱟᱢ ᱵᱟᱹᱜᱤᱭᱟ᱾ ᱟᱵᱮ, ᱠᱞᱟᱥ ᱨᱮ ᱚᱠᱚᱭᱮ ᱜᱳᱞᱮᱜᱼᱟ? ᱱᱚᱰᱮ ᱫᱚ ᱰᱟᱝᱨᱤ ᱜᱩᱯᱤᱢ ᱦᱮᱡ ᱠᱟᱱᱟ ᱥᱮ ᱥᱠᱩᱞᱮᱢ ᱦᱮᱡ ᱠᱟᱱᱟ? ᱥᱟᱨ, ᱰᱤᱝᱨᱟᱹ ᱠᱟᱱᱟᱭ, ᱰᱤᱝᱨᱟᱹ ᱱᱚᱝᱠᱟᱭ ᱜᱳᱞ ᱠᱮᱭᱟ, ᱩᱱᱤ ᱜᱮ ᱰᱟᱝᱨᱤ ᱜᱩᱯᱤᱭ ᱪᱟᱞᱟᱜ ᱛᱟᱦᱮᱱᱟ, ᱰᱤᱝᱨᱟᱹ᱾ ᱰᱤᱝᱨᱟᱹ ᱥᱮ ᱰᱟᱝᱨᱤ? ᱟᱵᱮ ᱯᱟᱲᱦᱟᱣ ᱥᱮᱫ ᱢᱟ ᱵᱟᱝ ᱫᱷᱮᱪᱟᱢᱟ, ᱱᱚᱰᱮ ᱦᱮᱡ ᱠᱟᱛᱮ ᱰᱟᱝᱨᱤ ᱜᱩᱯᱤ ᱜᱮᱢ ᱫᱤᱥᱟᱹᱭᱮᱫᱟ᱾ ᱡᱚᱛᱚ ᱥᱚᱵ᱾ ᱛᱚ ᱱᱚᱣᱟ ᱫᱚ ᱥᱟᱱᱛᱟᱞᱤ ᱥᱠᱩᱞ ᱠᱚᱢᱮᱰᱤ ᱨᱮᱭᱟᱜ ᱯᱟᱨᱴ 2 ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ ᱯᱟᱨᱴ 1 ᱵᱟᱝ ᱯᱮ ᱧᱮᱞ ᱠᱟᱫᱟ, ᱮᱱᱠᱷᱟᱱ ᱫᱚ ᱪᱮᱛᱟᱱ ᱟᱭ ᱵᱚᱴᱚᱱ ᱨᱮ ᱠᱞᱤᱠ ᱠᱟᱛᱮ ᱯᱟᱨᱴ 1 ᱵᱷᱤᱰᱤᱭᱳ ᱧᱮᱞ ᱯᱮ, ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ᱾